साधु मार्डी की गोल के बदौलत ड्रॉ के पोजीशन में मैच लाया और पेनल्टी। ᱛᱮᱦᱮᱧ ᱠᱤᱥᱢᱚᱛ ᱜᱮ ᱠᱷᱟᱨᱟᱯᱟ ᱛᱟᱵᱚᱱ, ᱢᱟᱱᱮ ᱜᱟᱹᱰᱤ ᱱᱟᱦᱟᱜ ᱱᱟᱣᱟ ᱜᱟᱹᱰᱤ ᱡᱟᱦᱟᱸ ᱵᱟᱭᱤᱠ ᱛᱮᱞᱤᱧ ᱦᱮᱡ ᱞᱮᱱᱟ, ᱤᱧᱟᱹᱜ ᱜᱟᱹᱰᱤ, ᱚᱱᱟ ᱛᱮᱦᱮᱧ ᱯᱩᱨᱟᱹ ᱟᱫ᱾ ᱯᱚᱠᱲᱤ 10 ᱴᱟᱠᱟ ᱨᱮᱱᱟᱜ ᱚᱵᱷᱟᱵ ᱜᱮᱭᱟ ᱪᱤ? ᱚᱵᱷᱟᱵ ᱜᱮᱭᱟ᱾ ᱟᱨ ᱞᱟᱲᱠᱟ ᱡᱟᱭᱜᱟ ᱫᱚ ᱠᱟᱹᱞᱤᱧ ᱟᱫᱟᱱᱟ ᱵᱟᱹᱲᱤᱭᱟᱹ ᱛᱮ᱾ ᱱᱤᱛᱚᱜ ᱫᱚ ᱱᱟᱦᱟᱜ ᱦᱚ ᱥᱚᱢᱟᱡᱽ ᱦᱚᱲ ᱜᱮ ᱱᱟᱦᱟᱜ ᱡᱟᱹᱥᱛᱤ ᱠᱚ ᱛᱟᱦᱮᱱ ᱠᱟᱱᱟ, ᱢᱮᱱᱫᱚ ᱥᱟᱱᱛᱟᱲ ᱫᱚ ᱟᱹᱰᱤ ᱠᱚᱢ ᱜᱮ ᱱᱟᱦᱟᱜ᱾ ᱟᱨ ᱱᱚᱛᱮ ᱱᱚᱣᱟ ᱡᱟᱦᱟᱸ ᱴᱷᱮᱱ ᱵᱟᱯᱞᱟ ᱠᱟᱱᱟᱢ ᱥᱮ ᱵᱟᱝ? ᱟᱹᱣᱨᱤᱭᱟ᱾ ᱟᱨ ᱛᱤᱥ ᱠᱚᱛᱮᱢ ᱵᱟᱯᱞᱟᱜᱼᱟ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 22 ᱛᱟᱹᱨᱤᱠᱷ ᱠᱟᱱᱟ ᱛᱟᱵᱚᱱ, ᱴᱟᱭᱤᱢ ᱫᱚ ᱱᱟᱦᱟᱜ ᱥᱟᱰᱮᱭᱮᱱᱟ 7:40᱾ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱤᱧ ᱢᱟ ᱟᱹᱰᱤ ᱫᱤᱱ, ᱟᱹᱰᱤ ᱫᱤᱱ ᱩᱛᱟᱹᱨ ᱵᱷᱤᱰᱤᱭᱳᱧ ᱵᱮᱱᱟᱣᱮᱫᱼᱟ ᱛᱟᱵᱚᱱ, ᱠᱚᱱᱴᱤᱱᱤᱭᱩ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱛᱮᱦᱮᱧ ᱫᱚ ᱱᱟᱦᱟᱜ ᱟᱹᱰᱤ ᱥᱟᱺᱜᱤᱧ ᱫᱤᱥᱚᱢ ᱥᱮᱱ ᱦᱩᱭᱩᱜᱼᱟ, ᱢᱟᱱᱮ ᱫᱚ ᱱᱟᱦᱟᱜ ᱡᱷᱟᱲᱠᱷᱚᱸᱰ ᱫᱤᱥᱚᱢ, ᱦᱟᱱᱟ ᱴᱟᱴᱟ ᱵᱟᱡᱟᱨ ᱥᱮᱫᱟᱜ ᱡᱷᱟᱲᱠᱷᱚᱸᱰ ᱫᱤᱥᱚᱢ ᱫᱚ ᱱᱟᱦᱟᱜ ᱵᱟᱝ, ᱱᱚᱣᱟ ᱟᱞᱮ ᱥᱩᱨ ᱥᱮᱫᱟᱜ ᱡᱷᱟᱲᱠᱷᱚᱸᱰ ᱫᱤᱥᱚᱢ ᱜᱮ, ᱡᱟᱹᱥᱛᱤ ᱫᱚ ᱵᱟᱝᱟ᱾ ᱟᱫᱚ ᱮᱠᱞᱟ ᱜᱮ ᱱᱟᱦᱟᱜ ᱤᱧ ᱥᱮᱱᱚᱜᱼᱟ ᱛᱟᱵᱚᱱ, ᱚᱱᱟ ᱵᱟᱭᱤᱠ ᱛᱮ ᱱᱟᱦᱟᱜ᱾ ᱯᱩᱨᱟᱹ ᱵᱮᱰᱤᱝ ᱵᱚᱥᱛᱨᱚ ᱠᱚ ᱯᱩᱨᱟᱹ ᱨᱮᱰᱤ ᱠᱮᱜᱼᱟᱹᱧ᱾ ᱟᱨ ᱤᱧ ᱦᱚᱸ ᱟᱹᱰᱤ ᱫᱤᱱ ᱯᱚᱨᱮ ᱵᱚᱞ ᱠᱚ ᱠᱟᱹᱴᱤᱡ ᱠᱷᱮᱞ ᱵᱟᱲᱟ ᱧᱚᱜ ᱦᱩᱭᱩᱜᱼᱟ, ᱢᱟᱱᱮ ᱯᱟᱠᱷᱟᱯᱟᱠᱷᱤ ᱦᱩᱭᱩᱜ ᱠᱟᱱᱟ 10-15 ᱫᱤᱱ ᱜᱟᱱ ᱵᱟᱹᱧ ᱠᱷᱮᱞ ᱟᱠᱟᱫᱼᱟ ᱱᱟᱦᱟᱜ ᱴᱩᱨᱱᱟᱢᱮᱱᱴ ᱠᱚᱜᱮ᱾ ᱟᱫᱚ ᱛᱮᱦᱮᱧ ᱱᱟᱦᱟᱜ ᱟᱨᱦᱚᱸ ᱠᱷᱮᱞ ᱦᱩᱭᱩᱜᱼᱟ ᱛᱟᱵᱚᱱ᱾ ᱟᱫᱚ ᱚᱰᱚᱠ ᱦᱩᱭᱩᱜ ᱠᱟᱱᱟ ᱱᱟᱦᱟᱜ, ᱟᱨ ᱫᱟᱜ ᱡᱟᱹᱯᱩᱫ ᱫᱚ ᱮᱱᱟᱝ ᱥᱮᱛᱟᱜ ᱧᱩᱛ 3-4 ᱵᱟᱡᱮ ᱥᱮᱫ ᱠᱷᱚᱱᱟᱜ ᱠᱚᱲᱨᱟ ᱫᱟᱜ ᱮ ᱧᱩᱨ ᱠᱮᱜᱼᱟ ᱛᱟᱵᱚᱱ, ᱯᱩᱨᱟᱹ ᱡᱚᱨᱚ ᱜᱚᱫ ᱮᱱᱟ ᱟᱞᱮ ᱵᱩᱥᱩᱵ ᱚᱲᱟᱜ ᱠᱚ ᱛᱟᱵᱚᱱ᱾ ᱱᱤᱛᱚᱜ ᱫᱚ ᱱᱟᱦᱟᱜ ᱛᱷᱤᱨ ᱠᱮᱜᱼᱟ, ᱯᱷᱟᱫᱟᱭ ᱞᱮᱠᱟ ᱜᱮ ᱵᱩᱡᱷᱟᱹᱜ ᱠᱟᱱᱟ, ᱪᱟᱸᱫᱚ ᱵᱚᱸᱜᱟ ᱦᱚᱸ ᱥᱮᱨᱢᱟ ᱨᱮ ᱧᱮᱞ ᱜᱚᱫᱚᱜ ᱠᱟᱱᱟ ᱛᱟᱵᱚᱱ᱾ ᱟᱫᱚ ᱟᱞᱮ ᱥᱩᱨ ᱥᱮᱫᱟᱜ ᱡᱷᱟᱲᱠᱷᱚᱸᱰ ᱫᱤᱥᱚᱢ ᱜᱮ ᱱᱟᱦᱟᱜ ᱥᱮᱱ ᱦᱩᱭᱩᱜ ᱠᱟᱱᱟ᱾ ᱱᱚᱸᱰᱮ ᱠᱷᱚᱱᱟᱜ ᱯᱟᱠᱷᱟᱯᱟᱠᱷᱤ 40-50 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ᱾ ᱟᱫᱚ ᱚᱱᱟ ᱡᱟᱭᱜᱟ ᱨᱮᱱᱟᱜ ᱧᱩᱛᱩᱢ ᱢᱟ ᱵᱟᱹᱧ ᱩᱭᱦᱟᱹᱨ ᱴᱷᱤᱠᱮᱫ ᱛᱟᱵᱚᱱ᱾ ᱟᱫᱚ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ, ᱥᱮᱴᱮᱨ ᱠᱟᱛᱮ ᱱᱟᱦᱟᱜ ᱤᱧ ᱫᱮᱠᱷᱟᱣ ᱯᱮᱭᱟ ᱚᱠᱟ ᱡᱟᱭᱜᱟ ᱨᱮ ᱦᱩᱭᱩᱜ ᱠᱟᱱᱟ, ᱪᱮᱫ ᱞᱮᱠᱟ ᱜᱟᱫᱟᱨᱤᱝ ᱦᱩᱭᱩᱜ ᱠᱟᱱᱟ᱾ ᱛᱮᱦᱮᱧ ᱜᱮ ᱱᱟᱦᱟᱜ ᱯᱷᱟᱭᱱᱮᱞ ᱢᱟᱦᱟ ᱫᱤᱱ ᱠᱟᱱᱟ᱾ ᱟᱨ ᱤᱧ ᱟᱭᱳ ᱦᱚᱸ ᱛᱟᱵᱚᱱ ᱯᱩᱨᱟᱹ ᱥᱮᱛᱟᱜ ᱥᱮᱛᱟᱜ ᱠᱷᱚᱱᱟᱜ ᱜᱮ ᱯᱩᱨᱟᱹ ᱜᱮᱡ ᱜᱩᱨᱤᱡ ᱠᱟᱹᱢᱤ ᱵᱟᱲᱟ ᱪᱷᱩᱴᱟᱹᱣ ᱠᱚᱨᱮ ᱜᱮ ᱢᱮᱱᱟᱭᱟ᱾ ᱭᱳ, ᱴᱷᱤᱠ ᱜᱮᱭᱟ ᱛᱚᱵᱮ ᱢᱟ, ᱤᱧ ᱫᱚ ᱨᱚᱦᱚᱲ ᱦᱟᱨᱛᱟ ᱠᱩᱫᱟᱹᱧ ᱥᱮᱱᱚᱜ ᱠᱟᱱᱟ᱾ ᱟᱨ ᱟᱢᱟᱜ ᱠᱟᱹᱢᱤ ᱦᱚᱨᱟ ᱦᱚᱸ ᱢᱟᱲᱟᱝ ᱥᱮᱫ ᱤᱫᱤ ᱢᱮ᱾ ᱛᱮᱦᱮᱧ ᱜᱮ ᱱᱟᱦᱟᱜ ᱦᱮᱡ ᱦᱩᱭᱩᱜᱼᱟ᱾ ᱟᱨ ᱤᱧ ᱵᱟᱵᱟ ᱫᱚ ᱯᱩᱨᱟᱹ ᱰᱟᱴᱟ ᱠᱚ ᱞᱟᱥᱮᱨ ᱜᱚᱫ ᱠᱟᱫᱟᱭ, ᱯᱩᱨᱟᱹ ᱫᱟᱹᱛᱟᱹᱱᱤ ᱯᱷᱩᱨᱪᱟᱹ ᱵᱟᱲᱟᱭᱮᱱᱟᱭ᱾ ᱮ ᱵᱟ, ᱫᱟᱠᱟ ᱠᱚ ᱯᱩᱨᱟᱹ ᱡᱚᱢ ᱠᱮᱴᱮᱡ ᱩᱛᱟᱹᱨᱚᱜ ᱢᱮ ᱟᱨ ᱯᱩᱨᱟᱹ ᱟᱨᱟᱢ ᱡᱚᱝ ᱢᱮ, ᱦᱳᱭ ᱪᱮ? ᱦᱳᱭ᱾ ᱫᱟᱠᱟ ᱠᱚ ᱠᱟᱹᱴᱤᱡ ᱡᱚᱢᱮᱢ ᱠᱚᱢ ᱧᱚᱜᱮᱜᱼᱟ᱾ ᱡᱚᱢ ᱦᱩᱭᱩᱜᱼᱟ᱾ ᱦᱳᱭ, ᱯᱩᱨᱟᱹ ᱫᱟᱹᱛᱟᱹᱱᱤ ᱯᱷᱩᱨᱪᱟᱹᱭᱮᱱᱟ ᱪᱮᱢ? ᱦᱳᱭ, ᱫᱟᱹᱛᱟᱹᱱᱤ᱾ ᱴᱷᱤᱠ ᱜᱮᱭᱟ ᱛᱚᱵᱮ ᱢᱟ, ᱱᱟᱥᱛᱟ ᱩᱛᱟᱹᱨᱚᱜ ᱢᱮ᱾ ᱦᱳᱭ᱾ ᱟᱨ ᱛᱟᱵᱚᱱ ᱱᱚᱜᱼᱚᱭ ᱱᱚᱝᱠᱟ ᱱᱟᱦᱟᱜ ᱛᱮᱦᱮᱧᱟᱜ ᱫᱟᱜ ᱡᱟᱹᱯᱩᱫ ᱛᱮ ᱵᱩᱥᱩᱵ ᱚᱲᱟᱜ ᱛᱟᱵᱚᱱ ᱡᱚᱨᱚ ᱤᱫᱤ ᱜᱚᱫ ᱮᱱᱟ ᱛᱟᱞᱮ᱾ ᱟᱨ ᱵᱩᱥᱩᱵ ᱚᱲᱟᱜ ᱢᱟ ᱡᱚᱨᱚ ᱫᱷᱟᱨᱟᱜ ᱜᱮᱭᱟ᱾ ᱱᱚᱜᱼᱚᱭ ᱱᱚᱝᱠᱟ ᱱᱟᱦᱟᱜ ᱟᱨ ᱠᱚᱰᱨᱟ ᱜᱮ ᱫᱟᱜ ᱠᱮᱜᱼᱟᱭ ᱛᱟᱵᱚᱱ ᱛᱮᱦᱮᱧ ᱫᱚ ᱱᱟᱦᱟᱜ ᱟᱞᱮ ᱥᱮᱫ ᱫᱚ᱾ ᱢᱟᱱᱮ 3-4 ᱵᱟᱡᱮ ᱥᱮᱫ ᱠᱷᱚᱱᱟᱜ ᱯᱟᱠᱟᱯᱟᱠᱤ ᱥᱮᱛᱟᱜ ᱵᱷᱳᱨᱮ ᱧᱩᱨ ᱠᱮᱜᱼᱟ᱾ ᱟᱫᱚ ᱱᱚᱜᱼᱚᱭ ᱱᱚᱣᱟ ᱥᱟᱫᱚᱢ ᱛᱮᱜᱮ ᱠᱟᱢᱥᱟᱣ ᱥᱮᱴᱮᱨ ᱦᱩᱭᱩᱜᱼᱟ ᱛᱟᱵᱚᱱ, ᱡᱟᱦᱟᱸ ᱨᱮ ᱯᱷᱩᱴᱵᱚᱞ ᱴᱩᱨᱱᱟᱢᱮᱱᱴ ᱮᱱᱮᱡ ᱦᱩᱭᱩᱜ ᱠᱟᱱᱟ᱾ ᱟᱫᱚ ᱥᱟᱺᱜᱤᱧ ᱦᱚᱨ ᱵᱚ ᱥᱩᱨ ᱤᱫᱤᱭᱟ, 7:44 ᱦᱩᱭᱮᱱ ᱜᱮᱭᱟ᱾ ᱛᱟᱵᱚᱱ ᱯᱩᱨᱟᱹ ᱴᱷᱟᱹᱣᱠᱟᱹ ᱟᱠᱟᱱ ᱡᱟᱭᱜᱟ ᱢᱮᱱᱫᱚ ᱡᱷᱟᱲᱠᱷᱚᱸᱰ ᱫᱤᱥᱚᱢ ᱨᱟᱭᱠᱟ ᱥᱟᱺᱭ ᱯᱩᱨᱟᱹ ᱥᱮᱴᱮᱨ ᱩᱛᱟᱹᱨ ᱦᱩᱭᱱᱟ᱾ ᱟᱨ ᱵᱟᱨ ᱫᱷᱟᱣ ᱫᱚ ᱱᱟᱦᱟᱜ ᱞᱮ ᱠᱷᱮᱞ ᱜᱚᱫ ᱠᱮᱜᱼᱟ ᱛᱟᱵᱚᱱ, ᱥᱮᱠᱮᱱᱰ ᱨᱟᱣᱩᱱᱰ ᱫᱷᱟᱹᱵᱤᱡ ᱫᱚ ᱱᱟᱦᱟᱜ ᱞᱮ ᱠᱷᱮᱞ ᱟᱠᱟᱜᱼᱟ᱾ ᱟᱨ ᱛᱮᱦᱮᱧ ᱫᱚ ᱱᱟᱦᱟᱜ ᱢᱤᱫ ᱫᱤᱱ ᱨᱮ 16ᱴᱤ ᱴᱤᱢ, ᱦᱚᱞᱟ 16ᱴᱤ, ᱛᱮᱦᱮᱧ 16ᱴᱤ, ᱢᱟᱱᱮ ᱴᱳᱴᱟᱞ 32ᱴᱤ ᱴᱤᱢ᱾ ᱟᱨ ᱛᱮᱦᱮᱧ ᱫᱚ ᱱᱟᱦᱟᱜ ᱢᱩᱪᱟᱹᱫ ᱢᱟᱦᱟ ᱫᱤᱱ, ᱢᱟᱱᱮ ᱯᱷᱟᱭᱱᱮᱞ ᱢᱟᱦᱟ ᱫᱤᱱ ᱠᱟᱱᱟ ᱱᱟᱦᱟᱜ᱾ ᱟᱫᱚ ᱦᱚᱨᱚᱵᱚᱨᱚ ᱦᱮᱡ ᱛᱟᱵᱚᱱ, ᱟᱫᱚ ᱮᱠᱞᱟ ᱜᱮ ᱛᱟᱦᱮᱸᱫ ᱤᱧ ᱦᱤᱡᱩᱜ ᱠᱟᱱᱟ᱾ ᱟᱫᱚ ᱟᱞᱮ ᱟᱹᱛᱩ ᱨᱤᱱᱤᱡ ᱜᱮ ᱱᱩᱭ ᱟᱹᱰᱤ ᱞᱚᱢᱵᱩ ᱠᱚᱲᱟ, ᱢᱮᱱᱫᱚ ᱟᱨᱢᱤ ᱯᱷᱤᱴᱤᱝ ᱠᱚᱲᱟ ᱠᱟᱱᱟᱭ᱾ ᱟᱫᱚ ᱱᱩᱭ ᱥᱟᱞᱟᱜ ᱤᱧ ᱧᱟᱢ ᱠᱮᱫᱮ ᱠᱷᱟᱱ ᱢᱮᱛᱟᱭ ᱠᱟᱱᱟ, "ᱫᱮᱞᱟ ᱦᱤᱡᱩᱜ ᱢᱮ, ᱥᱟᱶ ᱥᱟᱶ ᱞᱟᱝ ᱥᱮᱱᱚᱜᱼᱟ ᱵᱟᱭᱤᱠ ᱛᱮ᱾" ᱟᱨ 50-55 ᱠᱤᱞᱳᱢᱤᱴᱟᱨ ᱯᱟᱠᱟᱯᱟᱠᱤ ᱱᱚᱰᱮ ᱱᱚᱣᱟ ᱡᱷᱟᱲᱠᱷᱚᱸᱰ ᱫᱤᱥᱚᱢ, ᱢᱟᱱᱮ ᱱᱚᱣᱟ ᱴᱩᱨᱱᱟᱢᱮᱱᱴ ᱠᱷᱚᱱᱟᱜ ᱫᱚ ᱦᱟᱸᱜ ᱟᱞᱮ ᱚᱲᱟᱜ ᱫᱚ ᱦᱩᱭᱩᱜᱼᱟ ᱛᱟᱵᱚᱱ᱾ ᱟᱨ ᱵᱟᱭᱤᱠ ᱛᱮᱜᱮ ᱞᱤᱧ ᱦᱮᱡ ᱮᱱᱟ᱾ ᱟᱨ ᱵᱟᱫ ᱵᱟᱹᱠᱤ ᱴᱤᱢᱢᱮᱴ ᱠᱚᱲᱟ ᱫᱚ ᱦᱟᱸᱜ ᱩᱱᱠᱩ ᱫᱚ ᱦᱟᱱᱠᱟ ᱦᱟᱛᱟ ᱥᱮᱫ ᱞᱮᱠᱟᱛᱮ, ᱚᱠᱟ ᱪᱟᱭᱵᱟᱥᱟ ᱥᱮᱫ ᱞᱮᱠᱟᱛᱮ ᱟᱹᱪᱩᱨ ᱠᱟᱛᱮ ᱠᱚ ᱦᱮᱡ ᱮᱱᱟ᱾ ᱟᱫᱚ ᱫᱟᱲᱮ ᱦᱩᱭᱱᱟ ᱛᱟᱵᱚᱱ ᱟᱹᱰᱤ ᱠᱚᱥᱴᱚ ᱢᱚᱥᱴᱚ ᱛᱮ᱾ ᱟᱨ ᱢᱮᱫ ᱠᱚᱢᱟ ᱮᱱᱮᱡ ᱛᱮ ᱟᱹᱰᱤ ᱰᱷᱩᱨᱩ ᱰᱷᱩᱨᱩ ᱜᱮ ᱧᱮᱞᱚᱜ ᱠᱟᱱᱟ ᱛᱟᱵᱚᱱ᱾ ᱟᱨ ᱵᱷᱤᱲ ᱫᱚ ᱛᱮᱦᱮᱧ ᱯᱷᱟᱭᱱᱟᱞ ᱢᱟᱦᱟ ᱫᱤᱱ ᱨᱮ ᱯᱩᱨᱟᱹ ᱫᱚᱨᱥᱚᱠ ᱠᱚᱠᱚ ᱦᱤᱡᱩᱜ ᱠᱟᱱᱟ, ᱯᱩᱨᱟᱹ ᱠᱚᱲᱟ ᱵᱷᱤᱲ᱾ ᱟᱨ ᱱᱚᱛᱮ ᱨᱮ ᱟᱞᱮ ᱢᱮᱱᱮᱡᱚᱨ ᱜᱚᱢᱠᱮ ᱦᱚᱸ ᱫᱩᱲᱩᱵ ᱟᱠᱟᱱᱟᱭ, ᱴᱤᱢ ᱢᱮᱱᱮᱡᱚᱨ ᱢᱮᱱᱫᱚ ᱢᱟᱨᱟᱝ ᱫᱟ, ᱠᱤᱝ ᱯᱷᱤᱥᱟᱨ ᱴᱤᱢ ᱢᱮᱱᱮᱡᱚᱨ᱾ ᱟᱨ ᱛᱮᱦᱮᱧᱟᱜ ᱴᱤᱢ ᱨᱤᱱᱤᱡ ᱢᱟᱹᱞᱤᱠ ᱫᱚ ᱦᱟᱸᱜ ᱦᱟᱱᱛᱮ ᱨᱮ ᱢᱮᱱᱟᱭᱟ ᱛᱟᱵᱚᱱ, ᱟᱨ ᱵᱟᱫ ᱵᱟᱹᱠᱤ ᱠᱚᱲᱟ ᱠᱚᱠᱚ ᱟᱨᱟᱢ ᱵᱟᱲᱟ ᱧᱚᱜ ᱟᱠᱟᱱᱟ᱾ ᱟᱨ ᱱᱤᱛᱚᱜᱟᱜ ᱥᱮᱠᱮᱱᱰ ᱢᱮᱪ ᱨᱮᱫᱚ ᱢᱤᱫᱴᱟᱝ ᱜᱳᱞ ᱞᱮ ᱡᱚᱢ ᱞᱮᱫᱟ ᱛᱟᱦᱮᱸ, ᱟᱨ ᱢᱩᱪᱟᱹᱫ ᱢᱩᱪᱟᱹᱫ ᱵᱮᱲᱟ ᱨᱮ ᱜᱳᱞ ᱦᱟᱞᱟ ᱦᱩᱭᱱᱟ, ᱤᱧ ᱜᱮ ᱱᱟᱦᱟᱜ ᱤᱧ ᱜᱳᱞ ᱦᱟᱞᱟ ᱠᱮᱜᱼᱟ᱾ ᱟᱫᱚ ᱚᱱᱟᱨᱮ ᱢᱮᱱ ᱚᱯᱷ the match ᱫᱚ ᱵᱟᱝᱟ, ᱢᱟᱱᱮ ᱜᱳᱞ ᱨᱤᱴᱟᱨᱱ ᱵᱟᱠᱷᱨᱟ 1000 ᱴᱟᱠᱟ ᱯᱩᱭᱥᱟᱹ ᱠᱚ ᱫᱚᱦᱚ ᱞᱮᱫ ᱛᱟᱦᱮᱸᱫ, ᱟᱫᱚ ᱧᱟᱢ ᱠᱮᱜ ᱱᱩᱭ ᱫᱟᱫᱟ ᱴᱷᱮᱱ᱾ ᱟᱫᱚ ᱵᱟᱝ, ᱡᱚᱢ ᱦᱩᱭᱩᱜᱼᱟ, ᱚᱱᱟ ᱫᱚ ᱡᱚᱢ ᱦᱩᱭᱩᱜᱼᱟ, ᱚᱱᱟ ᱫᱚ ᱵᱩᱡᱷᱟᱹᱣ᱾ ᱟᱫᱚ ᱟᱨ ᱪᱮᱫ ᱤᱧ ᱢᱮᱱᱟ, ᱱᱤᱛᱚᱜ ᱱᱚᱣᱟ ᱛᱷᱟᱨᱰ ᱨᱟᱣᱩᱱᱰ ᱢᱮᱪ ᱜᱮ ᱱᱟᱦᱟᱜ ᱪᱮᱫ ᱪᱮᱠᱟᱜ ᱠᱟᱱᱟ᱾ ᱟᱨ ᱢᱟᱱᱮ ᱟᱨ ᱵᱟᱨ ᱫᱷᱟᱣ ᱫᱟᱲᱮ ᱞᱮᱱᱠᱷᱟᱱ ᱯᱷᱟᱭᱱᱟᱞᱤᱥᱴ ᱴᱤᱢ ᱞᱮ ᱵᱮᱱᱟᱜᱼᱟ᱾ ᱟᱫᱚ ᱛᱮᱦᱮᱧᱟᱜ ᱚᱠᱛᱚ ᱜᱮ ᱱᱟᱦᱟᱜ ᱞᱟᱹᱭᱟ ᱪᱮᱫ ᱞᱮᱠᱟ ᱫᱟᱲᱮᱭᱟᱜ ᱠᱟᱱᱟ ᱥᱮ ᱵᱟᱝᱟ᱾ ᱟᱫᱚ ᱵᱷᱤᱲ ᱢᱟᱱᱮ ᱵᱷᱤᱲ, ᱟᱹᱰᱤ ᱠᱮᱴᱮᱡ ᱜᱮ ᱵᱷᱤᱲ᱾ ᱟᱨ ᱱᱚᱣᱟ ᱫᱚ ᱱᱟᱦᱟᱜ ᱪᱮᱫ ᱤᱧ ᱢᱮᱱᱟ, ᱱᱚᱣᱟ ᱫᱤᱥᱚᱢ ᱫᱚ ᱱᱟᱦᱟᱜ ᱡᱷᱟᱲᱠᱷᱚᱸᱰ ᱫᱤᱥᱚᱢ ᱠᱟᱱ ᱜᱮᱭᱟ᱾ ᱟᱫᱚ ᱱᱚᱛᱮ ᱫᱚ ᱱᱟᱦᱟᱜ ᱦᱚ ᱥᱚᱢᱟᱡᱽ ᱦᱚᱲ ᱜᱮ ᱱᱟᱦᱟᱜ ᱡᱟᱹᱥᱛᱤ ᱠᱚ ᱛᱟᱦᱮᱱ ᱠᱟᱱᱟ, ᱢᱮᱱᱫᱚ ᱥᱟᱱᱛᱟᱲ ᱫᱚ ᱟᱹᱰᱤ ᱠᱚᱢ ᱜᱮ ᱱᱟᱦᱟᱜ᱾ ᱟᱨ ᱱᱚᱛᱮ ᱱᱚᱣᱟ ᱡᱟᱦᱟᱸ ᱴᱩᱨᱱᱟᱢᱮᱱᱴ ᱦᱩᱭᱩᱜ ᱠᱟᱱᱟ, ᱱᱚᱣᱟ ᱴᱩᱨᱱᱟᱢᱮᱱᱴ ᱠᱷᱚᱱᱟᱜ ᱫᱚ ᱱᱟᱦᱟᱜ ᱦᱟᱱᱛᱮ ᱫᱚ ᱱᱟᱦᱟᱜ ᱦᱩᱭᱩᱜ ᱠᱟᱱᱟ ᱪᱚᱢᱯᱩᱣᱟ ᱥᱮᱫ, ᱢᱟᱱᱮ ᱱᱚᱰᱮ ᱠᱷᱚᱱᱟᱜ 20-25 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ ᱪᱚᱢᱯᱩᱣᱟ, ᱳᱰᱤᱥᱟ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱱᱚᱛᱮ ᱨᱮ ᱯᱞᱮᱭᱟᱨ ᱠᱚ ᱠᱟᱹᱴᱤᱡ ᱤᱧ ᱫᱮᱠᱷᱟᱣ ᱧᱚᱜ ᱠᱟᱱᱟ᱾ ᱱᱚᱛᱮ ᱨᱮ ᱜᱩᱢᱚᱱ ᱫᱟ ᱢᱮᱱᱟᱭᱟ, ᱢᱮᱱᱫᱚ ᱵᱟᱞᱮᱥᱚᱨ ᱯᱞᱮᱭᱟᱨ ᱠᱟᱱᱟᱭ ᱜᱩᱢᱚᱱ ᱥᱤᱝ᱾ ᱟᱨ ᱱᱚᱣᱟ ᱫᱚ ᱡᱮ.ᱮᱥ.ᱮ ᱞᱤᱜᱽ ᱫᱚ ᱤᱭᱟᱹ ᱴᱤᱢ ᱠᱷᱚᱱᱟᱜ ᱮᱱᱮᱡ ᱠᱟᱱᱟ, ᱵᱤ.ᱮᱞ.ᱮᱥ᱾ ᱟᱨ ᱜᱩᱢᱚᱱ ᱫᱚ ᱪᱮᱫ ᱞᱮᱠᱟ ᱠᱷᱚᱵᱚᱨ ᱠᱚ? ᱱᱟᱯᱟᱭ ᱜᱮ᱾ ᱱᱟᱯᱟᱭ ᱜᱮ᱾ ᱟᱨ ᱵᱟᱹᱦᱩ ᱠᱚᱫᱚ ᱵᱟᱯᱞᱟ ᱟᱠᱟᱱᱟᱢ ᱥᱮ ᱵᱟᱝ? ᱟᱹᱣᱨᱤᱭᱟ? ᱟᱨ ᱛᱤᱥ ᱠᱚᱛᱮᱢ ᱵᱟᱯᱞᱟᱜᱼᱟ? ᱵᱟᱯᱞᱟ ᱦᱩᱭᱩᱜᱼᱟ᱾ ᱵᱚᱭᱮᱥ ᱟᱹᱣᱨᱤ ᱦᱩᱭᱩᱜᱼᱟ? ᱟᱪᱪᱷᱟ᱾ ᱡᱚᱜᱚᱫᱟ, ᱟᱨ ᱪᱮᱫ ᱮᱢ ᱢᱮᱱ ᱧᱚᱜᱟ? ᱪᱮᱫ ᱤᱧ ᱢᱮᱱᱟ, ᱜᱳᱞ ᱠᱮᱜᱼᱟᱢ, ᱟᱹᱰᱤ ᱨᱟᱹᱥᱠᱟᱹ᱾ ᱟᱨ ᱵᱟᱹᱲᱛᱤ? ᱟᱨᱚ ᱫᱚ ᱦᱟᱡᱟᱨ ᱦᱟᱡᱟᱨ ᱧᱟᱢᱚᱜ ᱠᱟᱱᱟ᱾ ᱟᱪᱪᱷᱟ, ᱜᱳᱞ ᱯᱤᱪᱷᱤ ᱦᱟᱡᱟᱨ ᱦᱟᱡᱟᱨ᱾ ᱦᱮᱸ, ᱜᱳᱞ ᱯᱤᱪᱷᱤ᱾ ᱟᱪᱪᱷᱟ᱾ ᱟᱫᱚ ᱫᱩᱠ ᱨᱮᱱᱟᱜ ᱠᱟᱛᱷᱟ ᱛᱟᱵᱚᱱ, ᱥᱮᱢ ᱥᱮᱢ ᱮᱱᱟᱞᱮ, 1-1 ᱜᱳᱞ ᱛᱮ ᱢᱟᱱᱮ ᱢᱮᱪ ᱢᱟ ᱥᱚᱢᱟᱱ ᱮᱱᱟ᱾ ᱟᱫᱚ ᱯᱮᱱᱟᱞᱴᱤ ᱨᱮ ᱵᱟᱹᱧ ᱜᱳᱞ ᱞᱮᱫᱟ, ᱟᱫᱚ ᱯᱮᱱᱟᱞᱴᱤ ᱛᱮᱞᱮ ᱫᱟᱲᱮᱭᱮᱱᱟ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ, ᱟᱨ ᱱᱮᱠᱥᱴ ᱢᱮᱪ ᱪᱮᱫ ᱞᱮᱠᱟᱜ ᱠᱟᱱᱟ ᱱᱟᱦᱟᱜ ᱤᱧ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱟᱯᱮᱭᱟ ᱛᱟᱵᱚᱱ᱾ गुमुरिया के खिलाड़ी जो कि 1-0 से पीछे चल रही थी और साधु मार्डी की गोल के बदौलत ड्रॉ के पोजीशन में मैच लाया। ᱛᱟᱵᱚᱱ ᱛᱮᱦᱮᱧᱟᱜ ᱵᱷᱤᱲ ᱵᱷᱟᱲᱠᱟ ᱫᱚ ᱟᱹᱰᱤ ᱠᱚᱰᱨᱟ ᱜᱮᱠᱚ ᱵᱷᱤᱲ ᱟᱠᱟᱱᱟ ᱛᱮᱦᱮᱧ ᱢᱩᱪᱟᱹᱫ ᱯᱷᱟᱭᱱᱟᱞ ᱢᱟᱦᱟ ᱫᱤᱱ ᱦᱤᱥᱟᱹᱵ ᱛᱮ᱾ ᱟᱨ ᱱᱚᱣᱟ ᱟᱞᱮᱭᱟᱜ ᱰᱮᱨᱟ ᱥᱮᱫ ᱠᱷᱚᱱᱟᱜ ᱵᱷᱤᱰᱤᱭᱳ ᱠᱮᱢᱮᱨᱟ ᱤᱧ ᱛᱟᱵᱚᱱ᱾ ᱟᱨ ᱴᱩᱨᱱᱟᱢᱮᱱᱴ ᱫᱚ ᱱᱟᱦᱟᱜ ᱦᱟᱱᱛᱮ ᱨᱮ ᱦᱩᱭᱩᱜ ᱠᱟᱱᱟ, ᱚᱱᱟ ᱡᱟᱦᱟᱸ ᱱᱟᱦᱟᱜ ᱛᱟᱹᱢᱵᱩ ᱱᱟᱦᱟᱜ ᱢᱟᱱᱮ ᱤᱭᱟᱹ ᱪᱮᱛᱟᱱ ᱪᱮᱛᱟᱱ ᱛᱮᱠᱚ ᱤᱭᱟᱹ ᱟᱠᱟᱫᱼᱟ ᱱᱟᱦᱟᱜ, ᱴᱟᱱᱟᱣ ᱟᱠᱟᱫᱼᱟ ᱠᱚ, ᱚᱱᱟ ᱵᱷᱤᱛᱟᱹᱨ ᱨᱮ ᱱᱟᱦᱟᱜ ᱦᱩᱭᱩᱜ ᱠᱟᱱᱟ ᱛᱟᱵᱚᱱ ᱯᱷᱩᱴᱵᱚᱞ ᱠᱷᱮᱞ ᱫᱚ᱾ A few moments later. ᱟᱨ ᱧᱮᱞ ᱧᱮᱞ ᱛᱮ ᱛᱟᱵᱚᱱ ᱛᱷᱟᱨᱰ ᱨᱟᱣᱩᱱᱰ ᱢᱮᱪ ᱦᱚᱸ ᱠᱷᱮᱞ ᱦᱩᱭᱱᱟ᱾ ᱟᱨ ᱛᱮᱦᱮᱧᱟᱜ ᱫᱤᱱ ᱫᱚ ᱟᱹᱰᱤ ᱵᱮᱰ ᱞᱟᱠ ᱫᱤᱱ ᱤᱧᱟᱹᱜ ᱫᱚ ᱛᱟᱦᱮᱸ ᱞᱮᱱᱟ, ᱢᱟᱱᱮ ᱠᱚᱱᱴᱤᱱᱤᱭᱩ ᱵᱟᱨᱭᱟ ᱯᱮᱱᱟᱞᱴᱤ ᱠᱤᱧ ᱢᱤᱥ ᱠᱮᱫᱟ ᱛᱟᱵᱚᱱ᱾ ᱟᱨ ᱪᱮᱫ ᱤᱧ ᱢᱮᱱᱟ, ᱡᱟᱦᱟᱸ ᱦᱚᱨᱛᱮ ᱦᱮᱡ ᱞᱮᱱᱟ ᱚᱱᱟ ᱦᱚᱨ ᱛᱮᱜᱮ ᱱᱤᱛᱚᱜ ᱨᱩᱣᱟᱹᱲ ᱦᱩᱭᱩᱜᱼᱟ᱾ ᱛᱮᱦᱮᱧ ᱯᱷᱟᱭᱱᱮᱞ ᱢᱟᱦᱟ ᱫᱤᱱ ᱨᱮ ᱟᱹᱰᱤ ᱠᱮᱴᱮᱡ ᱜᱮᱫᱟᱨᱤᱝ ᱡᱟᱭᱜᱟ ᱨᱮ ᱛᱮᱦᱮᱧ ᱦᱮᱨᱟᱭᱮᱱᱟᱞᱮ᱾ ᱟᱫᱚ ᱪᱤᱠᱟᱹᱭᱟᱢ, ᱦᱮᱨᱟ ᱫᱟᱲᱮ ᱢᱟ ᱢᱮᱱᱟᱜ ᱜᱮᱭᱟ᱾ ᱟᱫᱚ ᱯᱮᱱᱟᱞᱴᱤ ᱠᱤᱧ ᱢᱤᱥ ᱠᱮᱫᱟ, ᱫᱩᱠ ᱵᱩᱡᱷᱟᱹᱜ ᱠᱟᱱᱟ᱾ ᱟᱫᱚ ᱱᱤᱛᱚᱜ ᱫᱚ ᱨᱩᱣᱟᱹᱲ ᱟᱹᱞᱤᱧ ᱱᱚᱣᱟ ᱵᱟᱭᱤᱠ ᱛᱮᱜᱮ, ᱵᱟᱪᱮ ᱫᱟᱫᱟ? ᱦᱳᱭ, ᱟᱨ ᱪᱮᱫ ᱮᱢ ᱪᱤᱠᱟᱹᱭᱟ, ᱩᱱᱟᱹᱜ ᱥᱟᱺᱜᱤᱧ ᱞᱟᱝ ᱦᱮᱡ ᱟᱠᱟᱱᱟ᱾ ᱦᱳᱭ, ᱥᱟᱺᱜᱤᱧ᱾ ᱠᱤᱥᱢᱚᱛ ᱫᱚ ᱛᱮᱦᱮᱧ ᱫᱚ ᱯᱟᱞᱮ ᱥᱟᱛ ᱨᱮ ᱵᱟᱭ ᱛᱟᱦᱮᱸ ᱠᱟᱱᱟ᱾ ᱦᱳᱭ, ᱟᱨ ᱪᱤᱠᱟᱹᱭᱟᱢ, ᱦᱮᱨᱟᱜ ᱨᱮᱱᱟᱜ ᱜᱮ ᱯᱟᱞᱮ ᱛᱟᱦᱮᱸ ᱞᱮᱱᱟ ᱵᱟᱪᱮ᱾ ᱦᱮᱸ? ᱥᱤᱱ ᱜᱮ ᱚᱱᱟ ᱛᱟᱦᱮᱸ ᱞᱮᱱᱟ ᱯᱟᱞᱮ, ᱟᱨ ᱪᱤᱠᱟᱹᱭᱟᱢ᱾ ᱟᱨ ᱪᱷᱩᱴᱟᱹᱣ ᱢᱟ ᱦᱩᱭ ᱞᱮᱱ ᱜᱮᱭᱟ᱾ ᱟᱫᱚ ᱪᱷᱩᱴᱟᱹᱣ ᱢᱟ ᱦᱩᱭ ᱞᱮᱱ ᱜᱮᱭᱟ, ᱠᱷᱮᱞ ᱠᱚᱢᱟ ᱟᱹᱰᱤ ᱵᱮᱥ ᱜᱮ ᱛᱟᱦᱮᱸ ᱞᱮᱱᱟ ᱛᱟᱦᱮᱸᱫ, ᱠᱷᱮᱞ ᱠᱚᱫᱚ ᱯᱩᱨᱟᱹ ᱮᱠ ᱱᱚᱢᱵᱚᱨ ᱜᱮ᱾ ᱮᱠᱷᱮᱱ ᱯᱮᱱᱟᱞᱴᱤ ᱨᱮ ᱛᱟᱵᱚᱱ ᱠᱚᱱᱴᱤᱱᱤᱭᱩ ᱵᱟᱨᱭᱟᱧ ᱢᱤᱥ ᱠᱮᱫᱟ, ᱚᱱᱟ ᱫᱩᱠᱤᱧ ᱵᱩᱡᱷᱟᱹᱣᱮᱫᱼᱟ᱾ ᱢᱟᱱᱮ ᱪᱮᱫ ᱤᱧ ᱢᱮᱱᱟ, ᱢᱚᱱᱮ ᱛᱮ ᱨᱟᱜ ᱦᱚᱸ ᱥᱟᱱᱟᱧ ᱠᱟᱱᱟ, ᱞᱟᱸᱫᱟ ᱦᱚᱸ ᱥᱟᱱᱟᱧ ᱠᱟᱱᱟ᱾ ᱟᱫᱚ ᱪᱮᱫ A few moments later. ᱟᱨ ᱱᱤᱛᱚᱜ ᱫᱚ ᱱᱟᱦᱟᱜ ᱥᱮᱴᱮᱨ ᱦᱩᱭᱱᱟ ᱛᱟᱵᱚᱱ ᱟᱸᱫᱷᱟᱨᱤ, ᱢᱮᱱᱫᱚ ᱱᱚᱰᱮ ᱠᱷᱚᱱᱟᱜ ᱫᱚ ᱱᱟᱦᱟᱜ ᱟᱞᱮ ᱚᱲᱟᱜ ᱫᱚ ᱱᱟᱦᱟᱜ 31 ᱠᱤᱞᱳᱢᱤᱴᱟᱨ᱾ ᱟᱫᱚ ᱱᱚᱣᱟ ᱫᱚ ᱱᱟᱦᱟᱜ ᱡᱷᱟᱲᱠᱷᱚᱸᱰ ᱜᱮ ᱯᱟᱲᱟᱜ ᱠᱟᱱᱟ᱾ ᱟᱫᱚ ᱛᱮᱦᱮᱧ ᱫᱚ ᱟᱸᱫᱷᱟᱨᱤ ᱦᱟᱴ ᱦᱩᱭᱩᱜ ᱠᱟᱱᱟ, ᱟᱫᱚ ᱪᱷᱳᱞᱟ ᱠᱚᱞᱤᱧ ᱡᱚᱢ ᱵᱟᱲᱟ ᱧᱚᱜᱟ᱾ ᱦᱟᱸᱰᱮ ᱡᱟᱦᱟᱸ ᱨᱮ ᱵᱚᱞ ᱮᱱᱮᱡ ᱞᱤᱧ ᱥᱮᱱ ᱞᱮᱱᱟ, ᱚᱸᱰᱮ ᱢᱟ ᱦᱮᱨᱟᱭᱮᱱ ᱠᱷᱟᱱ ᱞᱮ ᱡᱚᱢ ᱠᱚᱢᱟ ᱵᱟᱭ ᱜᱟᱱ ᱞᱮᱱᱟ᱾ ᱟᱫᱚ ᱱᱚᱰᱮ ᱠᱟᱹᱴᱤᱡ ᱡᱚᱢ ᱧᱚᱜ ᱦᱩᱭᱩᱜᱼᱟ ᱪᱷᱳᱞᱟ ᱠᱚ, ᱵᱟᱪᱮ ᱫᱟᱫᱟ? ᱟᱨ ᱟᱹᱰᱤ ᱫᱤᱱ ᱯᱚᱨᱮ ᱱᱚᱣᱟ ᱦᱟᱴ ᱫᱚ ᱱᱟᱦᱟᱜ ᱦᱤᱨᱤ ᱦᱩᱭᱩᱜ ᱠᱟᱱᱟ᱾ ᱟᱹᱰᱤ ᱫᱤᱱ ᱨᱮ ᱢᱤᱫ ᱫᱷᱟᱣ ᱦᱤᱨᱤ ᱦᱩᱭ ᱞᱮᱱᱟ, ᱟᱨ ᱛᱮᱦᱮᱧ ᱩᱛᱟᱹᱨ ᱱᱟᱦᱟᱜ᱾ ᱟᱫᱚ ᱞᱤᱧ ᱢᱮᱱᱟ, ᱦᱟᱯᱮ ᱛᱮᱦᱮᱧ ᱦᱟᱴ ᱦᱩᱭᱩᱜ ᱠᱟᱱᱛᱮ ᱵᱚᱞᱚ ᱛᱚᱨᱟ ᱧᱚᱜᱚᱜ ᱟᱹᱞᱤᱧ ᱱᱚᱣᱟ ᱟᱸᱫᱷᱟᱨᱤ ᱦᱟᱴ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱨᱚᱵᱤᱵᱟᱨ ᱫᱤᱱ ᱜᱮ ᱱᱚᱣᱟ ᱟᱸᱫᱷᱟᱨᱤ ᱫᱚ ᱦᱟᱴ ᱦᱩᱭᱩᱜᱼᱟ᱾ ᱟᱨ ᱴᱟᱭᱤᱢ ᱫᱚ ᱛᱟᱵᱚᱱ ᱥᱟᱰᱮ ᱠᱟᱱᱟ ᱱᱤᱛᱚᱜ ᱫᱚ 4:40 ᱴᱟᱭᱤᱢ ᱫᱚ ᱱᱟᱦᱟᱜ ᱥᱟᱰᱮ ᱠᱟᱱᱟ᱾ ᱟᱫᱚ ᱪᱷᱳᱞᱟ ᱠᱚᱞᱤᱧ ᱡᱚᱢ ᱵᱟᱲᱟ ᱧᱚᱜᱟ, ᱪᱮᱫ ᱞᱮᱠᱟ ᱱᱚᱛᱮᱱᱟᱜ ᱪᱷᱳᱞᱟ ᱠᱚᱠᱚ ᱵᱮᱱᱟᱣᱮᱫᱼᱟ᱾ ᱟᱹᱛᱩ ᱥᱮᱫᱟᱜ ᱪᱷᱳᱞᱟ ᱢᱟ ᱫᱤᱱ ᱫᱷᱟᱨᱟ ᱜᱮ ᱡᱚᱢ ᱦᱩᱭᱩᱜ ᱠᱟᱱᱟ ᱛᱟᱵᱚᱱ᱾ ᱟᱫᱚ ᱱᱚᱣᱟ ᱡᱷᱟᱲᱠᱷᱚᱸᱰ ᱫᱤᱥᱚᱢ ᱟᱸᱫᱷᱟᱨᱤ ᱦᱟᱴ ᱨᱮᱱᱟᱜ ᱪᱷᱳᱞᱟ ᱠᱟᱹᱴᱤᱡ ᱡᱚᱢ ᱧᱚᱜ ᱦᱩᱭᱩᱜᱼᱟ᱾ ᱟᱨ ᱦᱟᱴ ᱫᱚ ᱱᱟᱦᱟᱜ ᱛᱟᱵᱚᱱ ᱦᱟᱱᱛᱮ ᱨᱮ ᱦᱩᱭᱩᱜ ᱠᱟᱱᱟ᱾ ᱟᱨ ᱱᱤᱛᱚᱜ ᱫᱚ ᱦᱟᱴ ᱠᱚᱦᱚᱸ ᱵᱷᱤᱲ ᱵᱷᱟᱸᱜᱚᱲ ᱤᱫᱤ ᱜᱚᱫᱚᱜ ᱠᱟᱱᱟ ᱯᱟᱞᱮᱱ, ᱚᱱᱟᱛᱮ ᱱᱟᱦᱟᱜ ᱤᱭᱟᱹ ᱠᱚ ᱱᱟᱦᱟᱜ ᱡᱟᱦᱟᱸ ᱛᱤᱱᱟᱹᱜ ᱦᱟᱴ ᱠᱚ ᱦᱮᱡ ᱞᱮᱱᱟ ᱩᱱᱠᱩ ᱠᱚ ᱨᱩᱣᱟᱹᱲ ᱤᱫᱤᱜ ᱠᱟᱱᱟ ᱛᱟᱵᱚᱱ, ᱢᱟᱱᱮ ᱦᱟᱴ ᱠᱷᱚᱱᱟᱜ ᱯᱷᱟᱸᱠᱟ ᱤᱫᱤᱜ ᱠᱟᱱᱟ᱾ ᱟᱫᱚ ᱫᱟᱫᱟ, ᱫᱮᱞᱟ, ᱚᱠᱟ ᱥᱮᱫ ᱞᱟᱝ ᱡᱚᱢᱟ? ᱦᱮᱸ? ᱟᱨ ᱱᱮᱜᱼᱮ ᱱᱮᱛᱮ ᱨᱮᱜᱮ ᱢᱩᱪᱟᱹᱫ ᱢᱩᱪᱟᱹᱫ ᱫᱷᱟᱨᱟ ᱥᱮᱫ ᱨᱮᱜᱮ ᱫᱚᱠᱟᱱ ᱨᱮ ᱱᱮᱜᱼᱮ ᱱᱮᱰᱮ ᱜᱮ ᱡᱚᱢ ᱧᱚᱜ ᱦᱩᱭᱩᱜᱼᱟ, ᱯᱚᱠᱚᱲᱤ ᱠᱚ ᱪᱮᱫ ᱠᱚ᱾ ᱯᱚᱠᱚᱲᱤ᱾ ᱞᱟᱲᱠᱟ ᱨᱚᱲ ᱫᱚᱢ ᱵᱟᱲᱟᱭᱟ? ᱦᱳᱭ, ᱵᱟᱲᱟᱭ ᱜᱤᱭᱟᱹᱧ᱾ ᱢᱟ, ᱢᱮᱛᱟᱭ ᱢᱮ᱾ ᱯᱚᱠᱚᱲᱤ ᱮᱢᱚᱜ ᱢᱮ ᱫᱟ, 10 ᱴᱟᱠᱟ ᱨᱮᱱᱟᱜ᱾ ᱦᱚᱵᱟᱵ ᱜᱮᱭᱟ ᱪᱮ 10 ᱴᱟᱠᱟ ᱨᱮᱱᱟᱜ ᱯᱚᱠᱚᱲᱤ? ᱯᱚᱠᱚᱲᱤ 10 ᱴᱟᱠᱟ ᱨᱮᱱᱟᱜ ᱦᱚᱵᱟᱵ ᱜᱮᱭᱟ ᱪᱮ? ᱦᱚᱵᱟᱵ ᱜᱮᱭᱟ᱾ ᱟᱨ ᱞᱟᱲᱠᱟ ᱡᱟᱭᱜᱟ ᱫᱚ ᱠᱟᱹᱞᱤᱧ ᱟᱫᱟ ᱱᱟ ᱵᱟᱹᱲᱤᱭᱟᱹ ᱛᱮ᱾ ᱟᱞᱚᱢ ᱨᱟᱸᱜᱚᱜᱼᱟ, ᱦᱳᱭ ᱪᱮ? ᱦᱳᱭ᱾ ᱟᱫᱚ ᱫᱟᱫᱟ ᱢᱟ, ᱪᱮᱫ ᱞᱟᱝ ᱡᱚᱢᱟ? ᱢᱟ ᱟᱢ ᱜᱮ᱾ ᱦᱮᱸ? ᱯᱚᱠᱚᱲᱤ ᱪᱮ ᱜᱩᱞᱜᱩᱞᱟᱹ? ᱟᱫᱚ ᱯᱚᱠᱚᱲᱤ ᱮᱢᱚᱜ ᱢᱮ 10 ᱴᱟᱠᱟ ᱨᱮᱱᱟᱜ᱾ ᱯᱚᱠᱚᱲᱤ 10 ᱴᱟᱠᱟ ᱨᱮᱱᱟᱜ᱾ ᱟᱨ ᱱᱚᱰᱮ ᱪᱷᱳᱞᱟ ᱠᱟᱹᱴᱤᱡ ᱧᱮᱞ ᱧᱚᱜᱮᱫ ᱛᱟᱞᱟᱝ᱾ ᱛᱤᱠᱤ ᱪᱷᱳᱞᱟ ᱢᱮᱱᱟᱜᱼᱟ ᱪᱮ? ᱛᱤᱠᱤ ᱪᱷᱳᱞᱟ ᱢᱮᱱᱟᱜᱼᱟ? ᱛᱤᱠᱤ ᱪᱷᱳᱞᱟ ᱢᱮᱱᱟᱜ ᱫᱚ 10 ᱴᱟᱠᱟ ᱨᱮᱱᱟᱜ ᱮᱢᱚᱜ ᱢᱮ᱾ ᱟᱨ ᱱᱮᱜᱼᱮ ᱱᱮᱛᱟᱨ ᱫᱚ ᱛᱟᱵᱚᱱ ᱦᱟᱺᱰᱤ ᱵᱷᱟᱹᱴᱤ ᱠᱚ ᱢᱮᱱᱟᱜᱼᱟ᱾ ᱱᱚᱣᱟ ᱠᱚᱨᱮ ᱫᱚ ᱦᱟᱺᱰᱤ ᱜᱮ ᱱᱟᱦᱟᱜ ᱧᱟᱢᱚᱜᱼᱟ᱾ ᱟᱨ ᱦᱟᱺᱰᱤ ᱜᱚᱫᱟᱢ ᱫᱚ ᱱᱚᱰᱮ ᱫᱚ ᱟᱹᱰᱤ ᱞᱟᱹᱴᱩ, ᱛᱮᱦᱮᱧ ᱫᱚ ᱦᱟᱴ ᱦᱤᱥᱟᱹᱵ ᱛᱮ ᱯᱩᱨᱟᱹ ᱠᱚᱴᱨᱟ ᱦᱟᱺᱰᱤ ᱠᱚ ᱟᱹᱜᱩ ᱟᱠᱟᱫᱼᱟ ᱱᱟᱦᱟᱜ᱾ ᱟᱨ ᱦᱟᱺᱰᱤ ᱠᱚᱫᱚ ᱠᱚ ᱪᱟᱵᱟ ᱡᱟᱦᱟᱱ ᱜᱚᱫ ᱠᱮᱜᱼᱟ ᱯᱟᱞᱮᱱ᱾ ᱫᱤᱭᱮ ᱢᱮᱱᱟᱜᱼᱟ ᱪᱮ ᱪᱟᱵᱟᱭᱮᱱᱟ? ᱚ, ᱱᱩᱭ ᱫᱚ ᱱᱟᱦᱟᱜ ᱫᱚᱠᱟᱱ ᱵᱟᱞᱟ ᱫᱚ ᱵᱟᱝ ᱠᱟᱱᱟ᱾ ᱦᱟᱱᱛᱮ ᱨᱮ ᱠᱟᱹᱴᱤᱡ ᱠᱩᱞᱤ ᱧᱚᱜ ᱦᱩᱭᱩᱜᱼᱟ᱾ ᱟᱹᱰᱤᱭᱟᱹᱝ ᱪᱟᱵᱟᱭᱮᱱᱟ ᱪᱮ ᱢᱮᱱᱟᱜᱼᱟ? ᱟᱹᱰᱤᱭᱟᱹᱝ ᱢᱮᱱᱟᱜᱼᱟ᱾ ᱵᱮᱞᱟ ᱪᱮᱫ ᱞᱮᱠᱟ? 5 ᱴᱟᱠᱟ ᱵᱮᱞᱟ᱾ ᱟᱨ ᱨᱟᱥᱤ ᱫᱚ? ᱨᱟᱥᱤ ᱫᱚ 10 ᱴᱟᱠᱟ ᱵᱮᱞᱟ᱾ ᱟᱪᱪᱷᱟ᱾ ᱵᱟᱹᱲᱤᱭᱟᱹ ᱢᱮᱱᱟᱜᱼᱟ? ᱯᱩᱨᱟᱹ ᱮᱠ ᱱᱚᱢᱵᱚᱨ ᱜᱮᱭᱟ? ᱮᱠ ᱱᱚᱢᱵᱚᱨ᱾ ᱚ ᱦᱚᱸ᱾ ᱯᱩᱨᱟᱹ ᱨᱟᱸᱜᱚ ᱜᱮᱭᱟ ᱛᱚ? ᱦᱚᱸ᱾ ᱟᱪᱪᱷᱟ, ᱴᱷᱤᱠ ᱜᱮᱭᱟ ᱛᱚᱵᱮ᱾ ᱟᱪᱪᱷᱟ, ᱴᱷᱤᱠ ᱜᱮᱭᱟ, ᱦᱟᱯᱮ᱾ ᱟᱫᱚ ᱧᱩ ᱠᱚᱫᱚ ᱵᱟᱹᱧ ᱧᱩᱭᱮᱫᱼᱟ ᱛᱟᱵᱚᱱ, ᱠᱩᱞᱤ ᱜᱤᱧ ᱠᱩᱞᱤ ᱧᱚᱜ ᱠᱮᱫ ᱠᱚᱣᱟ᱾ ᱟᱫᱚ ᱚᱱᱮ ᱚᱱᱠᱟᱱᱟᱜ ᱵᱚᱰᱚᱡ ᱦᱟᱺᱰᱤ ᱫᱚ 5 ᱴᱟᱠᱟ ᱵᱟᱹᱴᱤ ᱟᱨ ᱛᱟᱝ ᱦᱟᱺᱰᱤ ᱫᱚ ᱱᱟᱦᱟᱜ 10 ᱴᱟᱠᱟ ᱵᱟᱹᱴᱤ᱾ ᱫᱟᱫᱟ, ᱯᱚᱠᱚᱲᱤᱢ ᱠᱤᱨᱤᱧ ᱠᱮᱜᱼᱟ? ᱟᱪᱪᱷᱟ᱾ ᱦᱳᱭ, ᱱᱮ ᱱᱚᱰᱮ ᱜᱮ ᱪᱷᱳᱞᱟ ᱫᱚ ᱠᱤᱨᱤᱧ ᱦᱩᱭᱩᱜᱼᱟ᱾ ᱟᱨ ᱛᱤᱠᱤ ᱪᱷᱳᱞᱟ 10 ᱴᱟᱠᱟ ᱧᱟᱢᱚᱜ ᱢᱮᱱᱫᱟ᱾ ᱟᱨ ᱱᱮᱛᱮ ᱫᱚ ᱱᱟᱦᱟᱜ ᱫᱟᱫᱟ ᱯᱟᱪᱮ ᱥᱟᱱᱛᱟᱲ ᱨᱚᱲ ᱫᱚ ᱵᱟᱠᱚ ᱵᱩᱡᱷᱟᱹᱣᱟ᱾ ᱱᱮᱛᱮ ᱫᱚ ᱞᱟᱲᱠᱟ ᱛᱮᱜᱮ ᱨᱚᱲ ᱩᱛᱟᱹᱨᱮᱢ ᱵᱩᱡᱷᱟᱹᱣ ᱟᱠᱚ, ᱵᱟᱠᱷᱟᱱ ᱫᱚ ᱦᱤᱱᱫᱤ ᱛᱮ ᱱᱮᱛᱮ ᱫᱚ᱾ ᱦᱳᱭ᱾ ᱦᱮᱸ? ᱜᱟᱱᱮᱫ ᱜᱤᱭᱟᱹᱧ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱥᱟᱱᱟᱢ ᱠᱚᱜᱮ ᱡᱚᱦᱟᱨ᱾ ᱛᱟ 10 ᱴᱟᱠᱟ ᱫᱟᱢ ᱵᱟᱹᱲᱤᱭᱟᱹ ᱫᱷᱟᱨᱟ ᱡᱚᱠᱷᱟ ᱵᱮᱱᱟᱭ ᱢᱮ, ᱦᱳᱭ ᱛᱟ? ᱯᱩᱨᱟᱹ ᱮᱠ ᱱᱚᱢᱵᱚᱨ ᱵᱮᱱᱟᱭ ᱢᱮ᱾ ᱛᱤᱠᱤ ᱪᱷᱳᱞᱟ ᱠᱟᱹᱴᱤᱡ ᱡᱚᱢ ᱧᱚᱜ ᱦᱩᱭᱩᱜ ᱠᱟᱱᱟ ᱛᱟᱵᱚᱱ᱾ ᱨᱟᱝᱜᱚ ᱫᱚ ᱱᱟᱦᱟᱜ ᱟᱞᱚᱢ ᱢᱮᱥᱟᱭᱟ, ᱱᱤᱭᱟᱹ ᱫᱚ ᱢᱟᱹᱨᱤᱪᱤ ᱫᱚ ᱱᱟᱦᱟᱜ ᱟᱞᱚᱢ ᱢᱮᱥᱟᱭᱟ, ᱦᱳᱭ ᱪᱮ? ᱟᱧᱟᱜ ᱯᱟᱥᱟᱱᱫ ᱛᱤᱧ ᱵᱷᱟᱹᱭ, ᱴᱷᱤᱠ ᱜᱮᱭᱟ᱾ ᱠᱟᱭ ᱜᱮ, ᱱᱤᱭᱟᱹ ᱢᱟᱹᱨᱤᱪᱤ ᱠᱚᱫᱚ ᱟᱞᱚᱢ ᱢᱮᱥᱟᱭᱟ ᱟᱨ ᱥᱩᱱᱩᱢ ᱦᱚᱸ ᱟᱞᱚᱢ ᱢᱮᱥᱟᱭᱟ, ᱟᱨ ᱥᱚᱵᱮᱱᱟᱜ ᱢᱮᱥᱟᱭ ᱢᱮ᱾ ᱥᱚᱵᱮᱱᱟᱜ ᱢᱚᱛᱞᱚᱵ ᱯᱮᱸᱭᱟᱡᱽ ᱠᱚ᱾ ᱚᱱᱟ ᱜᱟᱱᱚᱜᱼᱟ? ᱚᱱᱟ ᱠᱚᱫᱚ ᱠᱟᱭ ᱜᱮ, ᱛᱤᱠᱤᱭᱟᱜ ᱜᱮ, ᱚᱱᱞᱤ ᱛᱤᱠᱤᱭᱟᱜ᱾ ᱚᱱᱟ ᱫᱚ ᱢᱟᱹᱨᱤᱪ? ᱦᱚᱸ, ᱥᱚᱵᱮᱱᱟᱜ ᱢᱮᱥᱟᱭ ᱢᱮ, ᱚᱱᱟ ᱠᱚᱧᱪᱟ ᱫᱚ ᱜᱟᱱᱚᱜ ᱜᱮᱭᱟ, ᱠᱚᱧᱪᱟ ᱢᱟᱹᱨᱤᱪᱤ ᱫᱚ᱾ ᱠᱚᱧᱪᱟ ᱢᱟᱹᱨᱤᱪᱤ? ᱦᱚᱸ᱾ ᱟᱛᱟ ᱫᱚ? ᱟᱛᱟ ᱫᱚ ᱟᱞᱚᱢ ᱢᱮᱥᱟᱭᱟ᱾ ᱟᱨ ᱱᱚᱣᱟ ᱫᱚ ᱱᱟᱦᱟᱜ ᱠᱷᱟᱹᱡᱟᱹᱲᱤ ᱠᱟᱱᱟ ᱛᱟᱵᱚᱱ, ᱟᱫᱚ ᱟᱛᱟᱭ ᱢᱮᱱᱮᱫᱼᱟ ᱢᱮᱥᱟ᱾ ᱠᱟᱭ ᱜᱮ, ᱟᱛᱟ ᱫᱚ ᱟᱞᱚᱢ ᱢᱮᱥᱟᱭᱟ᱾ ᱛᱮᱦᱮᱧ ᱢᱟ ᱛᱟᱵᱚᱱ ᱠᱷᱮᱞ ᱨᱮᱢᱟ ᱞᱮ ᱦᱮᱨᱟᱭᱮᱱ ᱜᱮᱭᱟ, ᱢᱟᱱᱮ ᱟᱹᱰᱤ ᱫᱩᱠ ᱨᱮᱱᱟᱜ ᱠᱟᱛᱷᱟ᱾ ᱟᱨ ᱛᱮᱦᱮᱧᱟᱜ ᱫᱤᱱ ᱫᱚ ᱩᱱᱟᱹᱜ ᱵᱮᱰ ᱞᱟᱜᱟ, ᱛᱮᱦᱮᱧ ᱠᱤᱥᱢᱚᱛ ᱜᱮ ᱠᱷᱟᱨᱟᱯᱟ ᱛᱟᱵᱚᱱ᱾ ᱢᱟᱱᱮ ᱜᱟᱹᱰᱤ ᱱᱟᱦᱟᱜ, ᱱᱟᱣᱟ ᱜᱟᱹᱰᱤ ᱡᱟᱦᱟᱸ ᱵᱟᱭᱤᱠ ᱛᱮᱞᱤᱧ ᱦᱮᱡ ᱞᱮᱱᱟ, ᱤᱧᱟᱹᱜ ᱜᱟᱹᱰᱤ, ᱚᱱᱟ ᱛᱮᱦᱮᱧ ᱯᱩᱨᱟᱹ ᱟᱫ ᱯᱩᱪᱩᱡ ᱮᱱᱟ᱾ ᱢᱟᱱᱮ ᱩᱱᱟᱹᱜ ᱦᱚᱨᱚᱵᱚᱨᱚ, ᱢᱟᱱᱮ ᱛᱤᱥ ᱦᱚᱸ ᱡᱤᱵᱚᱱ ᱨᱮ ᱢᱟᱱᱮ ᱜᱟᱹᱰᱤ ᱨᱮ ᱪᱟᱹᱵᱤ ᱵᱟᱹᱧ ᱵᱟᱹᱜᱤ ᱟᱠᱟᱫ, ᱛᱮᱦᱮᱧ ᱪᱮᱫ ᱞᱮᱠᱟᱛᱮᱧ ᱵᱟᱹᱜᱤ ᱠᱮᱜᱼᱟ ᱤᱧ ᱦᱚᱸ ᱵᱟᱹᱧ ᱴᱷᱤᱠᱟᱹ ᱞᱮᱫᱼᱟ᱾ ᱟᱨ ᱛᱮᱦᱮᱧ ᱦᱟᱴ ᱦᱚᱸ ᱦᱟᱴ ᱦᱩᱭᱩᱜ ᱠᱟᱱᱟ, ᱵᱷᱟᱜᱽᱭᱚ ᱵᱮᱥᱟ ᱮᱴᱟᱜ ᱦᱚᱲ ᱵᱟᱠᱚ ᱧᱟᱢ ᱞᱟᱜᱼᱟ, ᱱᱩᱠᱩ ᱜᱮ ᱱᱟᱦᱟᱜ ᱠᱚ ᱧᱟᱢ ᱠᱮᱜᱼᱟ, ᱱᱩᱠᱩ ᱵᱮᱥ ᱦᱚᱲ᱾ ᱟᱫᱚ ᱱᱮᱛᱮ ᱨᱮᱱ ᱠᱟᱱ ᱜᱮᱭᱟ ᱠᱚ, ᱱᱩᱠᱩ ᱠᱚ ᱧᱟᱢ ᱠᱮᱫ ᱛᱮ ᱱᱟᱦᱟᱜ ᱠᱟᱹᱴᱷᱤ ᱠᱚ ᱮᱢᱟᱫ ᱞᱤᱧᱟ᱾ ᱟᱨ ᱟᱹᱞᱤᱧ ᱢᱟ ᱦᱟᱱᱛᱮ ᱪᱷᱳᱞᱟ ᱡᱚᱢ, ᱞᱟᱹᱰᱩ ᱡᱚᱢ ᱞᱤᱧ ᱥᱮᱱ ᱮᱱᱟ᱾ ᱟᱫᱚ ᱟᱹᱰᱤ ᱟᱹᱰᱤ ᱥᱟᱨᱦᱟᱣ ᱱᱩᱠᱩ᱾ ᱟᱫᱚ ᱧᱩᱛᱩᱢ ᱜᱮ ᱞᱟᱹᱭ ᱯᱮ ᱛᱟᱵᱚᱱ᱾ ᱥᱟᱧᱡᱩ ᱫᱩᱨᱟᱹᱭ ᱵᱩᱨᱩ᱾ ᱟᱝᱠᱩᱨᱟ ᱮᱥᱟ᱾ ᱟᱪᱪᱷᱟ, ᱜᱩᱨᱩᱪᱚᱨᱚᱱ ᱮᱥᱟ᱾ ᱟᱯᱮᱭᱟᱜ ᱟᱹᱛᱩ ᱫᱚ? ᱡᱟᱢᱩᱫᱟ᱾ ᱡᱟᱢᱩᱫᱟ᱾ ᱡᱟᱢᱩᱫᱟ, ᱵᱮᱲᱟ ᱢᱩᱰᱩᱭ᱾ ᱟᱪᱪᱷᱟ, ᱴᱷᱤᱠ ᱜᱮᱭᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱯᱮ ᱯᱮ ᱛᱟᱭ ᱞᱮᱱᱟ ᱢᱮᱱᱛᱮ ᱪᱟᱵᱤᱧ ᱧᱟᱢ ᱠᱮᱫᱟ, ᱚᱠᱟᱨᱮ ᱵᱟᱭᱤᱠ ᱦᱚᱸ ᱛᱤᱥᱤᱧ ᱧᱟᱢ ᱠᱮᱫᱟ ᱪᱮᱠᱟ ᱜᱮ᱾ ᱴᱷᱤᱠ ᱜᱮᱭᱟ᱾ ᱟᱨ ᱚᱱᱮ ᱚᱱᱠᱟ ᱛᱟᱵᱚᱱ ᱟᱹᱰᱤ ᱫᱩᱠ ᱥᱤᱱ ᱜᱮ, ᱢᱟᱱᱮ ᱫᱩᱠ ᱥᱤᱱ ᱫᱚ ᱵᱟᱝ, ᱵᱮᱰ ᱞᱟᱠ ᱮᱱᱛᱮ ᱛᱮᱦᱮᱧ ᱟᱵᱚ ᱜᱟᱹᱰᱤ ᱞᱮᱠᱟ ᱜᱮ ᱫᱮᱯᱮ ᱜᱟᱛᱮᱜᱼᱟ ᱢᱮᱱᱛᱮ ᱠᱟᱡᱮ ᱠᱚᱢ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ᱾ ᱟᱨ ᱛᱟᱵᱚᱱ ᱵᱮᱲᱟ ᱦᱚᱸ ᱦᱟᱹᱥᱩᱨᱚᱜ ᱥᱟᱶᱛᱮ ᱚᱲᱟᱜ ᱦᱚᱸ ᱥᱮᱴᱮᱨ ᱩᱛᱟᱹᱨ ᱦᱩᱭᱱᱟ᱾ ᱟᱨ ᱚᱱᱮ ᱚᱱᱠᱟᱱᱟᱜ ᱠᱷᱮᱞ ᱥᱮᱱ ᱦᱩᱭ ᱞᱮᱱᱟ ᱡᱷᱟᱲᱠᱷᱚᱸᱰ ᱫᱤᱥᱚᱢ, ᱢᱮᱱᱫᱚ ᱨᱟᱭᱠᱟ ᱥᱟᱭ᱾ ᱟᱨ ᱛᱮᱦᱮᱧᱟᱜ ᱠᱷᱮᱞ ᱛᱟᱵᱚᱱ ᱦᱮᱨᱟ ᱦᱩᱭᱱᱟ᱾ ᱠᱷᱮᱞ ᱠᱚᱢᱟ ᱟᱹᱰᱤ ᱵᱮᱥ ᱜᱮ ᱛᱟᱦᱮᱸ ᱞᱮᱱᱟ, ᱮᱱᱠᱷᱟᱱ ᱯᱞᱮᱱᱴᱤᱠ ᱛᱮ ᱵᱟᱭ ᱜᱟᱱ ᱞᱮᱱᱟ᱾ ᱟᱨ ᱠᱷᱮᱲᱚ ᱦᱚᱸ 10-10 ᱢᱤᱱᱤᱴ ᱠᱚ ᱠᱷᱮᱲᱚᱫ ᱠᱚᱣᱟ ᱛᱟᱦᱮᱸᱫ᱾ ᱟᱨ ᱟᱞᱮ ᱦᱚᱸ ᱟᱹᱰᱤ ᱯᱨᱮᱥᱚᱨ ᱠᱟᱛᱮᱫ ᱞᱮ ᱠᱷᱮᱞ ᱠᱮᱜᱼᱟ᱾ ᱛᱤᱱ ᱨᱮᱞᱮ ᱜᱳᱞᱟ, ᱞᱚᱜᱚᱱ ᱫᱷᱟᱨᱟ ᱞᱮ ᱜᱳᱞ ᱞᱟᱹᱜᱤᱫ ᱞᱮ ᱪᱮᱥᱴᱟᱭᱟ, ᱜᱳᱞ ᱜᱮ ᱵᱟᱞᱮ ᱜᱳᱞ ᱫᱟᱲᱮᱭᱟᱫᱼᱟ᱾ ᱟᱫᱚ ᱯᱞᱮᱱᱴᱤᱠ ᱛᱮᱞᱮ ᱦᱮᱨᱟᱭᱮᱱᱟ ᱟᱨ ᱯᱞᱮᱱᱴᱤᱠ ᱨᱮ ᱤᱧ ᱵᱟᱨᱭᱟᱧ ᱢᱤᱥ ᱠᱟᱫᱼᱟ, ᱢᱟᱱᱮ ᱜᱩᱞᱤ ᱵᱟᱨᱦᱮᱧ ᱛᱷᱟᱹᱭᱟᱹ ᱠᱟᱫᱼᱟ ᱛᱟᱵᱚᱱ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱟᱨ ᱪᱤᱠᱟᱹᱭᱟᱢ ᱢᱟ, ᱫᱟᱲᱮᱭᱟᱜ ᱠᱷᱟᱱᱮᱢ ᱠᱩᱥᱤ ᱵᱩᱡᱷᱟᱹᱜᱼᱟ, ᱦᱮᱨᱟᱜ ᱠᱷᱟᱱ ᱢᱟᱢ ᱫᱩᱠ ᱵᱩᱡᱷᱟᱹᱜ ᱜᱮᱭᱟ᱾ ᱟᱨ ᱯᱷᱩᱴᱵᱚᱞ ᱠᱷᱮᱞ ᱦᱚᱸ ᱚᱱᱠᱟ ᱦᱩᱭᱩᱜ ᱜᱮᱭᱟ ᱢᱤᱢᱤᱫ ᱫᱷᱟᱣ᱾ ᱯᱷᱩᱴᱵᱚᱞ ᱠᱷᱮᱞ ᱨᱮᱱᱟᱜ ᱚᱱᱟ ᱦᱚᱸ ᱯᱟᱨᱴ ᱠᱟᱱᱟ ᱢᱤᱫᱴᱟᱜ᱾ ᱟᱫᱚ ᱯᱞᱮᱱᱴᱤᱠ ᱨᱮᱢᱟᱧ ᱢᱤᱥ ᱠᱮᱫᱼᱟ ᱛᱟᱵᱚᱱ, ᱵᱮᱰ ᱞᱟᱠ᱾ ᱟᱨ ᱟᱸᱫᱷᱟᱨᱤ ᱦᱟᱴ ᱨᱮ ᱤᱧᱟᱹᱜ ᱜᱟᱹᱰᱤ ᱦᱚᱸ ᱱᱟᱣᱟ ᱜᱟᱹᱰᱤ ᱛᱤᱧ ᱟᱫ ᱯᱩᱪᱩᱡ ᱠᱮᱜᱼᱟ᱾ ᱵᱷᱟᱜᱽᱭᱚ ᱵᱮᱥᱟ ᱵᱮᱥ ᱦᱚᱲ ᱜᱮᱠᱚ ᱧᱟᱢ ᱞᱮᱫ, ᱵᱮᱥ ᱦᱚᱲ ᱠᱚ ᱧᱟᱢ ᱠᱮᱜᱼᱟ ᱢᱮᱱᱛᱮ ᱤᱧ ᱜᱟᱹᱰᱤᱧ ᱧᱟᱢ ᱨᱩᱣᱟᱹᱲ ᱠᱮᱜᱼᱟ᱾ ᱡᱩᱫᱤ ᱜᱮ ᱦᱩᱱᱟᱹᱝ ᱮᱴᱟᱜ ᱞᱮᱠᱟᱱ ᱦᱚᱲ, ᱪᱮᱫ ᱞᱮᱠᱟᱱ ᱦᱚᱲ ᱦᱩᱱᱟᱹᱝ ᱠᱚ ᱧᱟᱢ ᱠᱮᱫ ᱠᱷᱟᱱ ᱫᱚ ᱥᱤᱫᱷᱟᱹ ᱜᱟᱹᱰᱤ ᱥᱴᱟᱨᱴ ᱠᱟᱛᱮ ᱦᱩᱱᱟᱹᱝ ᱠᱚ ᱩᱴᱷᱟᱹᱣ ᱠᱚᱜᱼᱟ, ᱪᱮᱫᱟᱜ ᱥᱮ ᱜᱟᱹᱰᱤ ᱨᱮᱜᱮ ᱠᱟᱹᱴᱷᱤ ᱫᱩᱛᱟᱹᱧ ᱛᱟᱦᱮᱸ ᱞᱮᱱᱟ᱾ ᱟᱨ ᱤᱧ ᱦᱚᱸ ᱦᱚᱨᱚᱵᱚᱨᱚ ᱛᱤᱥ ᱡᱤᱵᱚᱱ ᱨᱮ ᱜᱟᱹᱰᱤ ᱨᱮ ᱠᱟᱹᱴᱷᱤ ᱵᱟᱹᱧ ᱵᱟᱹᱜᱤ ᱟᱠᱟᱫᱼᱟ, ᱪᱮᱫ ᱞᱮᱠᱟᱛᱮ ᱚᱸᱰᱮᱧ ᱵᱟᱹᱜᱤᱭᱟᱫ ᱚᱱᱟ ᱦᱟᱴ ᱨᱮ᱾ ᱟᱨ ᱯᱩᱨᱟᱹ ᱦᱚᱲ ᱢᱟᱱᱮ ᱜᱟᱫᱮᱞ ᱢᱟᱱᱮ ᱦᱤᱡᱩᱜ ᱥᱮᱱᱚᱜ ᱠᱟᱱᱟ ᱠᱚ ᱦᱚᱨ ᱛᱮ, ᱢᱟᱱᱮ ᱟᱫᱚ ᱪᱤᱠᱟᱹᱭᱟᱢ, ᱵᱷᱟᱜᱽᱭᱚ ᱵᱮᱥᱟ ᱜᱟᱹᱰᱤ ᱛᱤᱧ ᱵᱟᱭ ᱞᱮᱱᱟ᱾ ᱟᱫᱚ ᱚᱱᱟ ᱦᱚᱸ ᱤᱧ ᱯᱟᱦᱴᱟ ᱥᱮᱫ ᱠᱷᱚᱱᱟᱜ ᱢᱟᱱᱮ ᱪᱟᱸᱫᱚ ᱵᱚᱸᱜᱟ ᱥᱟᱭ ᱥᱟᱭᱤᱧ ᱡᱚᱦᱟᱨᱟᱭᱟ᱾ ᱚᱱᱟ ᱜᱟᱹᱰᱤ ᱛᱤᱧ ᱵᱟᱝ ᱟᱫ ᱞᱮᱱ ᱤᱫᱤ ᱛᱮᱜᱮ ᱱᱟᱦᱟᱜ ᱢᱟᱱᱮ ᱯᱞᱮᱱᱴᱤᱠ ᱤᱧ ᱢᱤᱥ ᱠᱮᱜᱼᱟ ᱯᱟᱞᱮᱱ, ᱚᱱᱟ ᱦᱚᱸᱧ ᱩᱭᱦᱟᱹᱨᱮᱜᱼᱟ ᱱᱟᱦᱟᱜ ᱱᱤᱛᱚᱜ ᱚᱲᱟᱜ ᱥᱮᱴᱮᱨ ᱠᱟᱛᱮᱫ᱾ ᱢᱟᱱᱮ ᱵᱟᱠᱷᱟᱱ ᱜᱟᱹᱰᱤ ᱦᱚᱸ ᱛᱮᱦᱮᱧ ᱫᱚ ᱯᱩᱨᱟᱹᱯᱩᱨᱤ ᱟᱫᱚᱜ ᱨᱮᱱᱟᱜ ᱪᱟᱱᱥ ᱫᱚ ᱯᱩᱨᱟᱹ 100% ᱜᱮᱨᱮᱱᱴᱤ ᱛᱟᱦᱮᱸ ᱞᱮᱱᱟ ᱛᱟᱦᱮᱸᱫ᱾ ᱪᱮᱫᱟᱜ ᱥᱮ ᱜᱟᱹᱰᱤ ᱨᱮ ᱠᱟᱹᱴᱷᱤ ᱵᱟᱹᱜᱤ ᱠᱟᱛᱮᱫ ᱢᱟᱱᱮ 10 ᱢᱤᱱᱤᱴ ᱜᱟᱱ ᱫᱚ ᱵᱟᱝ, ᱦᱟᱱᱛᱮ 10-15 ᱢᱤᱱᱤᱴ ᱜᱟᱱ ᱦᱟᱱᱛᱮ ᱨᱮ ᱦᱟᱴ ᱥᱮᱫ ᱞᱤᱧ ᱛᱟᱦᱮᱸ ᱞᱮᱱᱟ, ᱢᱟᱱᱮ ᱜᱟᱹᱰᱤ ᱠᱷᱚᱱᱟᱜ ᱥᱟᱦᱟ ᱫᱷᱟᱨᱟ ᱨᱮ᱾ ᱟᱫᱚ ᱴᱷᱤᱠ ᱜᱮᱭᱟ, ᱜᱟᱹᱰᱤ ᱵᱟᱝ ᱟᱫ ᱞᱮᱱᱟ ᱟᱨ ᱦᱮᱨᱟᱣ ᱦᱚᱸ ᱦᱩᱭᱱᱟ, ᱚᱱᱟ ᱦᱚᱸ ᱫᱩᱠ, ᱢᱟᱱᱮ ᱵᱮᱰ ᱞᱟᱠ ᱜᱮ ᱛᱮᱦᱮᱧᱟᱜ ᱫᱤᱱ ᱫᱚ ᱯᱟᱨᱚᱢᱮᱱᱟ ᱛᱟᱵᱚᱱ᱾ ᱟᱫᱚ ᱴᱷᱤᱠ ᱜᱮᱭᱟ, ᱢᱟ ᱡᱟᱹᱥᱛᱤ ᱵᱷᱤᱰᱤᱭᱳ ᱦᱚᱸ ᱵᱟᱝ ᱞᱚᱢᱵᱟ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾